ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ ᱚᱞᱚᱜ ᱯᱟᱲᱦᱟᱜ ᱤᱫᱤ ᱠᱟᱛᱮ᱾ ᱚᱞᱚᱜ ᱯᱟᱲᱦᱟᱜ ᱨᱮ ᱯᱚᱥᱪᱤᱢ ᱵᱟᱝᱞᱟ ᱯᱚᱱᱚᱛ ᱛᱤᱱᱟᱹᱜ ᱜᱟᱱ ᱞᱟᱦᱟᱜ ᱠᱟᱱᱟ ᱥᱮ ᱛᱟᱭᱱᱚᱢᱚᱜ ᱠᱟᱱᱟ, ᱵᱟᱝ ᱵᱩᱡᱽ ᱧᱟᱢᱚᱜ ᱠᱟᱱᱟ᱾ ᱪᱮᱫᱟᱜ ᱱᱚᱣᱟ ᱠᱟᱛᱷᱟᱧ ᱢᱮᱱᱮᱫᱼᱟ? ᱯᱚᱥᱪᱤᱢ ᱵᱟᱝᱞᱟ ᱯᱚᱱᱚᱛ ᱨᱮ ᱟᱹᱰᱤ ᱩᱥᱛᱟᱹᱭ ᱜᱮ ᱦᱳᱥᱴᱮᱞ ᱛᱟᱦᱮᱸ ᱠᱟᱱᱟ᱾ ᱚᱱᱟ ᱫᱚ ᱴᱚᱴᱷᱟ ᱴᱚᱴᱷᱟ ᱨᱮᱜᱮ ᱦᱳᱥᱴᱮᱞ ᱛᱟᱦᱮᱸ ᱠᱟᱱᱟ, ᱢᱮᱱᱠᱷᱟᱱ ᱱᱩᱭ ᱥᱚᱨᱠᱟᱨ ᱦᱮᱡ ᱛᱟᱭᱱᱚᱢ ᱚᱱᱟ ᱠᱚ ᱦᱳᱥᱴᱮᱞ ᱥᱟᱱᱟᱢᱟᱜ ᱞᱮᱠᱟᱜᱮ ᱵᱚᱱᱫᱚ ᱪᱟᱵᱟ ᱟᱠᱟᱱᱟ᱾ ᱠᱤᱪᱷᱩ ᱜᱟᱱ ᱦᱳᱥᱴᱮᱞ ᱢᱮᱱᱟᱜᱼᱟ, ᱠᱤᱪᱷᱩ ᱠᱤᱪᱷᱩ ᱡᱮᱞᱟ ᱨᱮ ᱢᱮᱱᱟᱜᱼᱟ᱾ ᱚᱱᱟ ᱠᱚ ᱢᱩᱫᱽᱨᱮ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱦᱳᱥᱴᱮᱞ ᱥᱮ ᱟᱵᱟᱥᱤᱠ ᱵᱤᱫᱽᱫᱟᱞᱚᱭ ᱱᱚᱣᱟ ᱢᱮᱱᱟᱜᱼᱟ᱾ ᱱᱤᱛ ᱱᱚᱴᱤ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱯᱚᱥᱪᱤᱢ ᱵᱟᱝᱞᱟ ᱯᱚᱱᱚᱛ ᱨᱮ ᱥᱟᱨᱮᱡ ᱟᱠᱟᱱᱟ᱾ ᱢᱮᱱᱠᱷᱟᱱ ᱱᱚᱣᱟ ᱠᱚᱨᱮᱱᱟᱜ ᱦᱟᱞᱟᱛ ᱦᱚᱸ ᱟᱹᱰᱤ ᱵᱟᱝ ᱴᱷᱤᱠ ᱜᱮ᱾ ᱟᱵᱚ ᱵᱚᱱ ᱵᱟᱲᱟᱭᱟ, ᱯᱚᱥᱪᱤᱢ ᱵᱟᱝᱞᱟ ᱯᱚᱱᱚᱛ ᱨᱮ 5000 ᱠᱷᱚᱱ ᱦᱚᱸ ᱪᱮᱛᱟᱱ ᱯᱨᱟᱭᱢᱟᱨᱤ ᱥᱠᱩᱞ, ᱡᱟᱦᱟᱸ ᱠᱚᱫᱚ ᱥᱟᱱᱛᱟᱲ ᱟᱹᱛᱩ ᱨᱮᱱᱟᱜ ᱥᱮ ᱟᱹᱫᱤᱵᱟᱹᱥᱤ ᱟᱹᱛᱩ ᱨᱮᱱᱟᱜ ᱥᱠᱩᱞ, ᱱᱚᱣᱟ ᱠᱚ ᱵᱚᱱᱫᱚᱜ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱠᱚ ᱢᱩᱫᱽᱨᱮ ᱵᱟᱸᱠᱩᱲᱟ ᱡᱮᱞᱟ ᱨᱮᱱᱟᱜ ᱥᱩᱥᱩᱱᱤᱭᱟᱹ ᱵᱩᱨᱩ ᱡᱟᱯᱟᱜ ᱨᱮ ᱱᱟᱝᱞᱟ ᱟᱹᱛᱩ ᱨᱮ ᱢᱮᱱᱟᱜᱼᱟ ᱢᱤᱫ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ᱾ ᱱᱚᱰᱮ ᱟᱹᱰᱤ ᱨᱚᱠᱚᱢ ᱠᱚᱢᱯᱞᱮᱱ ᱦᱤᱡᱩᱜ ᱠᱟᱱᱟ᱾ ᱱᱚᱰᱮ ᱠᱚᱢᱯᱞᱮᱱ ᱦᱤᱡᱩᱜ ᱠᱟᱱᱟ, ᱜᱤᱫᱽᱨᱟᱹ ᱠᱚ ᱡᱟᱦᱟᱸᱭ ᱠᱚᱠᱚ ᱛᱟᱦᱮᱱ ᱠᱟᱱᱟ, ᱱᱩᱠᱩ ᱟᱹᱰᱤ ᱚᱵᱮᱵᱚᱥᱛᱷᱟ ᱢᱩᱫᱽ ᱨᱮᱠᱚ ᱫᱚᱦᱚ ᱟᱠᱟᱫ ᱠᱚᱣᱟ᱾ ᱫᱟᱜ ᱠᱚ ᱴᱷᱤᱠ ᱴᱷᱟᱠ ᱵᱟᱹᱱᱩᱜᱼᱟ, ᱵᱟᱛᱷᱨᱩᱢ ᱠᱚ ᱥᱟᱯᱷᱟ ᱥᱟᱹᱯᱷᱤ ᱵᱟᱹᱱᱩᱜᱼᱟ, ᱟᱨ ᱡᱟᱦᱟᱸ ᱠᱚ ᱵᱟᱛᱷᱨᱩᱢ ᱨᱮ ᱫᱟᱜ ᱪᱟᱞᱟᱜᱼᱟ, ᱠᱩᱲᱤ ᱜᱤᱫᱽᱨᱟᱹ ᱯᱟᱥᱴᱟ ᱨᱮᱱᱟᱜ ᱵᱟᱛᱷᱨᱩᱢ ᱨᱮᱫᱚ ᱫᱟᱜ ᱠᱚ ᱪᱟᱞᱟᱜᱼᱟ, ᱠᱚᱲᱟ ᱜᱤᱫᱽᱨᱟᱹ ᱯᱟᱥᱴᱟ ᱨᱮᱱᱟᱜ ᱵᱟᱛᱷᱨᱩᱢ ᱨᱮᱫᱚ ᱫᱟᱜ ᱠᱚᱫᱚ ᱵᱟᱝ ᱪᱟᱞᱟᱜᱼᱟ᱾ ᱵᱟᱛᱷᱨᱩᱢ ᱥᱟᱯᱷᱟ ᱞᱟᱹᱜᱤᱫ ᱦᱚᱸ ᱦᱚᱲ ᱵᱟᱹᱱᱩᱜ ᱠᱚᱣᱟ, ᱥᱚᱵᱽᱡᱤ ᱜᱮᱜᱮᱫ ᱞᱟᱹᱜᱤᱫ ᱦᱚᱲ ᱵᱟᱹᱱᱩᱜ ᱠᱚᱣᱟ᱾ ᱚᱱᱟᱨᱮ ᱱᱚᱝᱠᱟᱱ ᱠᱚᱢᱯᱞᱮᱱ ᱦᱤᱡᱩᱜ ᱠᱟᱱᱟ, ᱜᱤᱫᱽᱨᱟᱹ ᱠᱚᱜᱮ ᱥᱚᱵᱽᱡᱤ ᱠᱚ, ᱩᱛᱩ ᱛᱤᱠᱤᱭᱟᱜ ᱠᱚᱠᱚ ᱜᱮᱫ ᱦᱚᱪᱚᱭᱮᱫ ᱠᱚᱣᱟ, ᱵᱟᱛᱷᱨᱩᱢ ᱠᱚᱦᱚᱸ ᱠᱚ ᱥᱟᱯᱷᱟ ᱦᱚᱪᱚᱭᱮᱫ ᱠᱚᱣᱟ᱾ ᱟᱨᱦᱚᱸ ᱮᱴᱟᱜ ᱮᱴᱟᱜ ᱠᱟᱹᱢᱤ, ᱡᱟᱦᱟᱸ ᱠᱚ ᱜᱤᱫᱽᱨᱟᱹᱣᱟᱜ ᱚᱱᱟ ᱠᱟᱹᱢᱤ ᱵᱟᱝ ᱠᱟᱱᱟ, ᱚᱱᱟ ᱡᱚᱵᱚᱨ ᱠᱟᱛᱮᱫ ᱠᱚ ᱠᱟᱹᱢᱤ ᱦᱚᱪᱚᱭᱮᱫ ᱠᱚᱣᱟ᱾ ᱱᱚᱰᱮ ᱱᱚᱝᱠᱟ ᱜᱮ ᱠᱚᱢᱯᱞᱮᱱ ᱟᱠᱟᱫᱟ ᱠᱚ, United Forum of All Adivasi Organization ᱴᱷᱮᱱ ᱠᱚ ᱠᱚᱢᱯᱞᱮᱱ ᱟᱠᱟᱫᱟ, ᱚᱸᱰᱮᱱ ᱠᱚ ᱜᱟᱨᱡᱮᱱ ᱠᱚ ᱟᱨ ᱯᱟᱹᱴᱷᱩᱣᱟᱹ ᱠᱚ᱾ ᱩᱱᱠᱩ ᱜᱮ ᱧᱮᱧᱮᱞ ᱠᱚ ᱪᱟᱞᱟᱣ ᱞᱮᱱᱟ ᱛᱤᱦᱤᱧ᱾ ᱚᱸᱰᱮ ᱨᱚᱯᱚᱲ ᱜᱟᱯᱟᱞᱢᱟᱨᱟᱣ ᱮᱱᱟ ᱠᱚ TIC ᱥᱟᱶᱛᱮ ᱟᱨ ᱚᱸᱰᱮ ᱥᱠᱩᱞ ᱢᱮᱱᱮᱡᱤᱝ ᱠᱚᱢᱤᱴᱤ ᱥᱟᱶᱛᱮ᱾ ᱢᱮᱱᱠᱷᱟᱱ ᱥᱠᱩᱞ ᱢᱮᱱᱮᱡᱤᱝ ᱠᱚᱢᱤᱴᱤ ᱟᱨ TIC ᱱᱚᱣᱟ ᱠᱚ ᱡᱟᱦᱟᱸ ᱠᱚ ᱠᱚᱢᱯᱞᱮᱱ ᱦᱤᱡᱩᱜ ᱠᱟᱱᱟ, ᱱᱚᱣᱟ ᱠᱚ ᱪᱮᱫ ᱦᱚᱸ ᱵᱟᱭ ᱢᱟᱱᱟᱣ ᱵᱟᱛᱟᱣᱮᱫᱼᱟ᱾ ᱜᱤᱫᱽᱨᱟᱹ ᱠᱚ ᱧᱮᱞᱚᱜ ᱠᱟᱱᱟ, ᱠᱚᱲᱟ ᱜᱤᱫᱽᱨᱟᱹ ᱠᱚ ᱵᱟᱝ ᱫᱚ ᱵᱟᱛᱷᱨᱩᱢ ᱠᱚ ᱤᱭᱩᱡᱽ ᱫᱟᱲᱮᱭᱟᱜ ᱠᱟᱱ, ᱵᱟᱝ ᱫᱚ ᱧᱩᱭ ᱫᱟᱜ ᱠᱚ ᱴᱷᱤᱠ ᱴᱷᱟᱠ ᱠᱚᱠᱚ ᱤᱭᱩᱡᱽ ᱫᱟᱲᱮᱭᱟᱜ ᱠᱟᱱ᱾ ᱩᱱᱠᱩ ᱵᱟᱛᱷᱨᱩᱢ ᱞᱟᱹᱜᱤᱫ ᱦᱚᱸ ᱵᱟᱭᱨᱮ ᱥᱮᱫ ᱠᱚ ᱪᱟᱞᱟᱜ ᱞᱟᱜᱟᱣᱮᱫ ᱠᱚᱣᱟ ᱧᱤᱫᱟᱹ ᱧᱩᱛᱟᱹ, ᱟᱨ ᱩᱢ ᱯᱟᱭᱨᱟᱜ ᱞᱟᱹᱜᱤᱫ ᱦᱚᱸ ᱵᱟᱭᱨᱮ ᱪᱟᱞᱟᱜ ᱠᱟᱛᱮ ᱩᱢ ᱯᱟᱭᱨᱟᱜ ᱠᱟᱛᱮ ᱦᱤᱡᱩᱜ ᱞᱟᱜᱟᱣᱮᱫ ᱠᱚᱣᱟ᱾ ᱚᱱᱟ ᱫᱚ ᱱᱚᱜᱼᱚᱭ ᱜᱟᱹᱰᱭᱟᱹ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱱᱚᱜᱼᱚᱭ ᱯᱩᱠᱷᱨᱤ ᱥᱮ ᱱᱚᱜᱼᱚᱭ ᱵᱟᱸᱫᱷ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱛᱤᱱᱟᱹᱜ ᱠᱷᱟᱹᱭᱩᱜ ᱱᱚᱣᱟ ᱵᱟᱸᱫᱷ, ᱱᱚᱣᱟ ᱵᱟᱸᱫᱷ ᱨᱮ ᱥᱮᱱ ᱠᱟᱛᱮ ᱠᱚ ᱯᱟᱭᱨᱟᱜ ᱠᱟᱱᱟ᱾ ᱟᱫᱚ ᱱᱚᱝᱠᱟᱱᱟᱜ ᱟᱭᱢᱟ ᱠᱚᱢᱯᱞᱮᱱ ᱦᱤᱡᱩᱜ ᱠᱟᱱᱟ, ᱢᱮᱱᱠᱷᱟᱱ ᱥᱠᱩᱞ ᱠᱚᱨᱛᱨᱤᱯᱚᱠᱠᱷᱚ ᱚᱱᱟ ᱠᱚ ᱵᱟᱝᱠᱚ ᱢᱟᱱᱟᱣ ᱵᱟᱛᱟᱣᱮᱫᱼᱟ᱾ ᱤᱭᱩᱱᱟᱭᱴᱮᱰ ᱯᱷᱳᱨᱟᱢ ᱯᱟᱥᱴᱟ ᱥᱮᱫ ᱠᱷᱚᱱ ᱠᱚ ᱥᱮᱱ ᱞᱮᱱᱟ ᱟᱹᱰᱤ ᱜᱟᱹᱠᱷᱩᱲᱟᱱ ᱜᱚᱢᱠᱮ ᱠᱚ᱾ ᱚᱸᱰᱮ ᱪᱮᱫ ᱠᱚᱠᱚ ᱧᱮᱞ ᱟᱹᱜᱩ ᱠᱮᱫᱟ, ᱪᱮᱫ ᱜᱮ ᱵᱟᱠᱚ ᱜᱟᱯᱟᱞᱢᱟᱨᱟᱣ ᱠᱮᱫᱟ, ᱚᱱᱟ ᱠᱚ ᱱᱤᱭᱟᱹ ᱛᱟᱭᱱᱚᱢ ᱵᱚᱱ ᱧᱮᱞ ᱜᱚᱫ ᱞᱮᱜᱮ ᱟᱨ ᱵᱚᱱ ᱟᱸᱡᱚᱢ ᱜᱚᱫ ᱞᱮᱜᱮ᱾ ᱡᱚᱦᱟᱨ ᱜᱮ᱾ ᱱᱤᱭᱟᱹ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱨᱮᱱᱟᱜ ᱠᱨᱤᱥᱱᱚᱪᱩᱲᱟ ᱵᱚᱭᱮᱡᱽ ᱦᱳᱥᱴᱮᱞ᱾ ᱮᱵᱚᱝ ᱱᱤᱭᱟᱹ ᱨᱮ ᱱᱚᱰᱮ ᱡᱟᱦᱟᱸᱭ ᱠᱚ ᱯᱟᱹᱴᱷᱩᱣᱟᱹ, ᱱᱤᱭᱟᱹ ᱯᱟᱹᱴᱷᱩᱣᱟᱹ ᱠᱚᱫᱚ ᱦᱳᱥᱴᱮᱞ ᱨᱮᱱ ᱜᱮ ᱯᱟᱹᱴᱷᱩᱣᱟᱹ᱾ ᱛᱚ ᱟᱫᱚ ᱱᱤᱭᱟᱹ ᱦᱳᱥᱴᱮᱞ ᱨᱮ ᱡᱟᱦᱟᱸ ᱞᱮᱠᱟᱱᱟᱜ ᱥᱚᱢᱚᱥᱥᱟ, ᱚᱱᱟ ᱥᱚᱢᱚᱥᱥᱟ ᱤᱥᱩ ᱤᱫᱤ ᱠᱟᱛᱮ ᱡᱟᱦᱟᱸᱭ ᱠᱚ ᱵᱤᱵᱷᱤᱱᱱᱚ ᱥᱟᱢᱟᱡᱤᱠ ᱥᱚᱝᱜᱚᱴᱷᱚᱱ ᱨᱮᱱ ᱱᱮᱛᱨᱤᱛᱛᱚ ᱵᱚᱨᱜᱚ ᱥᱮ ᱥᱩᱥᱟᱹᱨᱤᱭᱟᱹ, ᱩᱱᱠᱩ ᱱᱚᱰᱮ ᱥᱮ ᱦᱮᱡ ᱥᱮᱴᱮᱨ ᱠᱟᱛᱮ ᱡᱟᱦᱟᱸ ᱞᱮᱠᱟᱱᱟᱜ ᱠᱷᱳᱡᱽ ᱠᱷᱚᱵᱚᱨ ᱠᱚ ᱢᱟᱱᱮ ᱦᱟᱛᱟᱣ ᱤᱫᱤᱭ ᱫᱟᱠᱚ᱾ ᱛᱚ ᱟᱫᱚ ᱱᱩᱠᱩ ᱴᱷᱮᱱ ᱱᱤᱭᱟᱹ ᱜᱮ ᱠᱩᱠᱞᱤ, ᱮᱭ ᱡᱮ ᱦᱳᱥᱴᱮᱞ ᱨᱮᱱᱟᱜ ᱡᱮ ᱵᱟᱛᱷᱨᱩᱢ, ᱦᱮᱸ, ᱦᱳᱥᱴᱮᱞ ᱨᱮᱱᱟᱜ ᱡᱟᱦᱟᱸ ᱵᱟᱛᱷᱨᱩᱢ, ᱚᱱᱟ ᱫᱚ ᱦᱳᱥᱴᱮᱞ ᱨᱮᱱᱟᱜ ᱡᱟᱦᱟᱸᱭ ᱥᱴᱟᱯ ᱥᱮ ᱟᱯᱮ ᱡᱟᱦᱟᱸᱭ ᱠᱚ, ᱟᱯᱮ ᱫᱟᱨᱟᱭ ᱛᱮ ᱦᱩᱭᱩᱜᱼᱟ? ᱟᱞᱮ ᱫᱟᱨᱟᱭ ᱛᱮ ᱵᱞᱚᱠ ᱚᱱᱩᱡᱟᱭᱤ ᱞᱮ ᱥᱟᱯᱷᱟᱭ ᱛᱟᱦᱮᱱᱟ᱾ ᱦᱮᱸ? A block ᱨᱮᱱᱟᱜ ᱠᱚ ᱥᱟᱯᱷᱟᱭᱟ᱾ ᱦᱮᱸ᱾ B block ᱨᱮᱱᱟᱜ, B block ᱨᱮᱱᱟᱜ᱾ ᱟᱪᱪᱷᱟ᱾ ᱥᱮᱨᱚᱠᱚᱢ C block ᱟᱨ D block ᱩᱱᱠᱩ ᱟᱠᱚ ᱟᱠᱚ ᱠᱚ ᱥᱟᱯᱷᱟᱭᱟ᱾ ᱟᱠᱚ ᱟᱠᱚ ᱢᱟᱱᱮ ᱡᱟᱦᱟᱸᱭ ᱠᱚ ᱯᱟᱹᱴᱷᱩᱣᱟᱹ ᱫᱟᱨᱟᱭ ᱛᱮᱜᱮ, ᱦᱮᱸ, ᱦᱮᱸ, ᱥᱟᱯᱷᱟ ᱦᱚᱪᱚᱣᱟ ᱠᱚ᱾ ᱛᱟᱭ ᱛᱚ? ᱟᱪᱪᱷᱟ, ᱟᱨ ᱮᱢᱱᱤ ᱵᱟᱛᱷᱨᱩᱢ ᱩᱢ ᱞᱟᱹᱜᱤᱫ ᱠᱤ ᱚᱱᱠᱟᱱᱟᱜ ᱠᱳᱱᱳ ᱯᱚᱨᱤᱵᱮᱥ ᱢᱮᱱᱟᱜᱼᱟ? ᱥᱮ ᱢᱟᱱᱮ ᱞᱮᱴᱨᱤᱱ ᱞᱟᱹᱜᱤᱫ, ᱫᱟᱜ ᱥᱮᱫ ᱞᱟᱹᱜᱤᱫ ᱚᱱᱠᱟᱱᱟᱜ ᱯᱚᱨᱤᱵᱮᱥ ᱠᱤ ᱦᱳᱥᱴᱮᱞ ᱨᱮ ᱢᱟᱱᱮ ᱢᱮᱱᱟᱜᱼᱟ? ᱥᱮ ᱵᱟᱦᱨᱮ ᱛᱮ? ᱦᱮᱸ? ᱵᱟᱹᱱᱩᱜᱼᱟ? ᱟᱪᱪᱷᱟ, ᱟᱨ ᱮᱢᱱᱤ ᱡᱟᱦᱟᱸ ᱛᱤᱱᱟᱹᱜ ᱵᱮᱰᱤᱝ ᱠᱚ ᱠᱤ ᱚᱱᱠᱟᱱᱟᱜ ᱯᱷᱮᱥᱤᱞᱤᱴᱤ ᱢᱮᱱᱟᱜᱼᱟ ᱡᱮ ᱢᱤᱫᱴᱮᱱ ᱵᱮᱰ ᱨᱮ ᱢᱤᱫ ᱦᱚᱲ, ᱟᱯᱮ ᱵᱟᱹᱵᱩ? ᱢᱟᱱᱮ ᱢᱤᱫᱴᱮᱱ ᱵᱮᱰ ᱨᱮ ᱢᱤᱫ ᱦᱚᱲ ᱥᱮ ᱛᱤᱱᱟᱹᱜ ᱦᱚᱲ ᱠᱟᱛᱮ? ᱦᱮᱸ? ᱵᱟᱨ ᱦᱚᱲ? ᱛᱚ ᱚᱱᱠᱟᱱᱟᱜ ᱦᱚᱸ ᱠᱤ ᱦᱩᱭᱩᱜᱼᱟ ᱡᱮ ᱵᱮᱰ ᱡᱚᱭᱮᱱ ᱠᱟᱛᱮ ᱵᱟᱨᱭᱟ ᱵᱮᱰ ᱨᱮ ᱢᱚᱬᱮ ᱦᱚᱲ ᱥᱮ ᱛᱩᱨᱩᱭ ᱦᱚᱲ, ᱢᱟᱱᱮ ᱚᱱᱠᱟᱱᱟᱜ ᱠᱤ ᱢᱮᱱᱟᱜᱼᱟ ᱥᱮ ᱢᱟᱱᱮ ᱚᱱᱠᱟᱱᱟᱜ ᱫᱚ ᱵᱟᱹᱱᱩᱜᱼᱟ? ᱦᱮᱸ? ᱢᱮᱱᱟᱜᱼᱟ, ᱢᱮᱱᱟᱜᱼᱟ᱾ ᱡᱮ ᱵᱟᱨᱭᱟ ᱵᱮᱰ ᱡᱚᱭᱮᱱ ᱠᱟᱛᱮ ᱢᱚᱬᱮ ᱦᱚᱲ, ᱦᱮᱸ? ᱦᱮᱸ? ᱯᱮᱭᱟ ᱵᱮᱰ ᱡᱚᱭᱮᱱ ᱠᱟᱛᱮ ᱪᱷᱚ ᱡᱚᱱ᱾ ᱟᱪᱪᱷᱟ, ᱟᱪᱪᱷᱟ᱾ ᱟᱨ ᱮᱪᱷᱟᱲᱟ ᱟᱯᱮ ᱫᱟᱨᱟᱭ ᱛᱮ ᱮᱴᱟᱜ ᱠᱳᱱᱳ ᱞᱮᱠᱟᱱᱟᱜ ᱠᱟᱹᱢᱤ ᱡᱟᱦᱟᱸ ᱫᱚ ᱵᱟᱝ ᱠᱟᱹᱢᱤ ᱴᱷᱤᱠᱟ, ᱡᱮᱢᱚᱱ ᱠᱳᱱᱳ ᱞᱮᱠᱟᱱᱟᱜ ᱮᱴᱟᱜ ᱮᱴᱟᱜ ᱠᱟᱹᱢᱤ ᱠᱚ, ᱚᱱᱠᱟᱱᱟᱜ ᱠᱤ ᱠᱳᱱᱳ ᱤᱭᱟᱹ ᱢᱮᱱᱟᱜᱼᱟ? ᱡᱮᱨᱚᱠᱚᱢ ᱩᱛᱩ ᱜᱮᱫ ᱨᱮᱱᱟᱜ ᱠᱟᱹᱢᱤ ᱚᱛᱷᱚᱵᱟ ᱚᱱᱠᱟᱱᱟᱜ ᱠᱳᱱᱳ ᱵᱟᱹᱱᱩᱜᱼᱟ? ᱟᱨ ᱟᱯᱮᱭᱟᱜ ᱠᱤ ᱠᱳᱪᱤᱝ ᱡᱟᱦᱟᱸ ᱫᱚ, ᱚᱱᱟ ᱫᱚ ᱠᱳᱪᱤᱝ ᱠᱤ ᱮᱛᱚᱦᱚᱵ ᱟᱠᱟᱱᱟ? ᱟᱹᱭᱩᱵ ᱥᱮᱫ ᱚᱱᱟ ᱠᱳᱪᱤᱝ ᱫᱚ ᱵᱟᱝ ᱮᱛᱚᱦᱚᱵ ᱟᱠᱟᱱᱟ? ᱟᱪᱪᱷᱟ, ᱴᱷᱤᱠ ᱟᱪᱷᱮ᱾ ᱟᱯᱮ ᱚᱠᱟ ᱠᱞᱟᱥ ᱨᱮᱱ ᱤᱭᱟᱹ ᱠᱟᱱᱟ ᱯᱮ, ᱯᱟᱹᱴᱷᱩᱣᱟᱹ ᱠᱟᱱᱟ ᱯᱮ? ᱦᱮᱸ, 12 ᱨᱮᱱ ᱠᱮᱱᱰᱤᱰᱮᱴ᱾ ᱟᱨ ᱟᱯᱮ? 11, ᱟᱯᱮ ᱫᱚ 11᱾ ᱟᱨ ᱟᱯᱮ ᱫᱚ? ᱠᱞᱟᱥ 10᱾ ᱟᱨ ᱱᱩᱠᱩ ᱫᱚ 9᱾ ᱟᱪᱪᱷᱟ, 9, ᱛᱟᱨᱯᱚᱨ 8, ᱚᱱᱠᱟ ᱠᱟᱛᱮ ᱵᱟᱝ? ᱟᱫᱚ ᱴᱷᱤᱠ ᱟᱪᱷᱮ᱾ ᱴᱷᱤᱠ ᱟᱪᱷᱮ᱾ ᱦᱮᱸ, ᱨᱟᱱᱱᱟ ᱚᱲᱟᱜ ᱨᱮ ᱪᱟᱞᱟᱣ ᱞᱟᱦᱟᱨᱮ ᱞᱟᱹᱭᱫᱟᱹᱧ ᱡᱮ ᱟᱯᱮᱭᱟᱜ ᱡᱟᱦᱟᱸ ᱚᱱᱟ ᱵᱟᱛᱷᱨᱩᱢ ᱥᱮ ᱞᱮᱴᱨᱤᱱ ᱥᱮ ᱫᱟᱜ ᱥᱮᱫ ᱨᱮᱱᱟᱜ ᱡᱟᱦᱟᱸ, ᱚᱱᱟ ᱫᱚ ᱟᱯᱮ ᱜᱮᱯᱮ ᱥᱟᱯᱷᱟᱭᱟ ᱥᱮ ᱚᱠᱚᱭ ᱠᱚ, ᱢᱟᱱᱮ ᱮᱴᱟᱜ ᱵᱟᱦᱨᱮ ᱠᱷᱚᱱ ᱠᱳᱱᱳ ᱥᱩᱭᱯᱟᱨ ᱥᱮ ᱡᱟᱦᱟᱸᱭ ᱡᱷᱟᱲᱩᱫᱟᱨ ᱦᱮᱡ ᱠᱟᱛᱮ ᱠᱚ? ᱦᱮᱸ, ᱟᱯᱮ ᱜᱮ? ᱟᱪᱪᱷᱟ, ᱢᱟᱱᱮ ᱚᱱᱟ ᱫᱚ ᱡᱮᱫᱤᱱ ᱪᱷᱩᱴᱤᱨ ᱫᱤᱱ ᱛᱟᱦᱮᱱᱟ ᱟᱨ ᱥᱮ ᱢᱟᱱᱮ ᱨᱳᱵᱵᱟᱨ ᱛᱟᱦᱮᱱᱟ ᱚᱱᱠᱟᱱᱟᱜ? ᱛᱚ ᱚᱱᱟ ᱨᱮᱱᱟᱜ ᱠᱤ ᱵᱤᱥᱮᱥ ᱚᱱᱠᱟᱱᱟᱜ ᱢᱮᱱᱟᱜᱼᱟ ᱡᱮ ᱚᱱᱟ ᱫᱚ ᱵᱤᱥᱮᱥ ᱵᱷᱟᱵᱽᱛᱮ ᱠᱳᱱᱳ ᱱᱤᱨᱫᱤᱥᱴᱚ ᱢᱟᱱᱮ ᱤᱭᱟᱹ ᱞᱮᱠᱟᱛᱮ ᱡᱮ ᱱᱤᱭᱟᱹ ᱱᱤᱭᱟᱹ ᱫᱤᱱ ᱱᱩᱠᱩ ᱱᱩᱠᱩ ᱠᱚ ᱠᱚᱨᱟᱣᱟ ᱥᱮ ᱦᱟᱱᱟ ᱱᱟᱣᱟ ᱫᱤᱱ ᱚᱱᱟ ᱨᱩᱴᱤᱱ ᱢᱮᱱᱴᱮᱱ ᱠᱟᱛᱮ ᱠᱚ ᱠᱚᱨᱟᱣᱟ ᱥᱮ ᱪᱮᱫ? ᱛᱟᱦᱚᱞᱮ ᱪᱤᱠᱟ ᱵᱷᱟᱵᱽᱛᱮ ᱦᱩᱭᱩᱜᱼᱟ ᱡᱮ ᱟᱢ ᱫᱩᱨᱵᱚᱞ ᱦᱚᱲ ᱠᱟᱱᱟᱢ, ᱟᱢ ᱫᱟᱨᱟᱭ ᱛᱮᱜᱮ ᱯᱨᱚᱛᱛᱮᱠᱴᱟ ᱨᱳᱵᱵᱟᱨ ᱦᱩᱭᱩᱜ ᱠᱟᱱᱟ ᱚᱱᱠᱟ, ᱟᱨ ᱱᱩᱭᱟᱜ ᱦᱚᱲᱢᱚ ᱨᱮ ᱡᱟᱹᱥᱛᱤ ᱠᱷᱚᱢᱚᱛᱟ ᱢᱮᱱᱟᱜᱼᱟ ᱚᱱᱟ ᱠᱷᱟᱹᱛᱤᱨ ᱛᱮ ᱱᱩᱭ ᱢᱤᱫ ᱫᱤᱱ ᱦᱚᱸ ᱵᱟᱭ ᱠᱚᱨᱟᱣᱟ, ᱚᱱᱠᱟ ᱦᱩᱭᱩᱜᱼᱟ? ᱥᱮ ᱚᱠᱟ ᱞᱮᱠᱟ ᱛᱮᱯᱮ ᱠᱚᱨᱟᱣᱟ ᱥᱟᱯᱷᱟ ᱨᱮᱱᱟᱜ ᱤᱭᱟᱹ ᱫᱚ? ᱦᱮᱸ, ᱞᱟᱹᱭ ᱯᱮ᱾ ᱡᱚᱛᱚ ᱦᱚᱲ ᱛᱮᱜᱮ? ᱡᱚᱛᱚ᱾ ᱟᱯᱮ ᱚᱠᱟᱴᱟᱜ ᱵᱞᱚᱠ ᱨᱮᱯᱮ ᱛᱟᱦᱮᱱᱟ? ᱥᱤ ᱵᱞᱚᱠ᱾ ᱟᱨ ᱢᱟᱱᱮ ᱧᱩᱛᱩᱢ ᱫᱚ ᱪᱮᱫ? ᱠᱨᱤᱥᱱᱚ, ᱱᱚᱰᱮ ᱡᱮᱢᱚᱱ ᱚᱞ ᱢᱮᱱᱟᱜᱼᱟ ᱠᱨᱤᱥᱱᱚᱪᱩᱲᱟ, ᱦᱟᱱᱟᱴᱟᱜ ᱫᱚ ᱠᱨᱤᱥᱱᱚᱪᱩᱲᱟ ᱨᱮᱱᱟᱜ ᱥᱤ ᱵᱞᱚᱠ ᱥᱮ? ᱦᱮᱸ, ᱠᱨᱤᱥᱱᱚᱪᱩᱲᱟ ᱨᱮᱱᱟᱜ ᱥᱤ ᱵᱞᱚᱠ᱾ ᱟᱢ ᱵᱟᱹᱵᱩ ᱚᱠᱟ ᱠᱞᱟᱥ ᱨᱮᱱ ᱤᱭᱟᱹ ᱠᱟᱱᱟᱢ, ᱯᱟᱹᱴᱷᱩᱣᱟᱹ ᱠᱟᱱᱟᱢ? 5᱾ ᱟᱨ ᱟᱢ? ᱟᱯᱮ ᱫᱚ ᱡᱚᱛᱚ 5᱾ ᱟᱨ ᱟᱯᱮ? 6᱾ ᱟᱨ ᱟᱯᱮ? ᱟᱯᱮ ᱦᱚᱸ 6᱾ ᱟᱯᱮ ᱫᱚ? ᱚ, 7᱾ ᱱᱩᱠᱩ ᱦᱚᱸ 7᱾ ᱛᱟᱭ ᱛᱚ, ᱟᱪᱪᱷᱟ᱾ ᱟᱨ ᱟᱯᱮᱭᱟᱜ ᱡᱟᱦᱟᱸ ᱵᱮᱰᱤᱝ ᱨᱮᱱᱟᱜ ᱢᱟᱱᱮ ᱱᱚᱰᱮ ᱯᱷᱮᱥᱤᱞᱤᱴᱤ ᱢᱮᱱᱟᱜᱼᱟ, ᱢᱤᱫᱴᱮᱱ ᱵᱮᱰ ᱨᱮ ᱢᱤᱫ ᱦᱚᱲ ᱜᱮ ᱥᱮ? ᱦᱮᱸ, ᱰᱚᱵᱚᱞ ᱰᱚᱵᱚᱞ᱾ ᱟᱨ ᱚᱱᱠᱟᱱᱟᱜ ᱠᱤ ᱢᱮᱱᱟᱜᱼᱟ ᱡᱮ ᱵᱟᱨᱭᱟ ᱵᱮᱰ ᱡᱚᱭᱮᱱ ᱠᱟᱛᱮ ᱢᱚᱬᱮ ᱦᱚᱲ ᱥᱮ ᱛᱩᱨᱩᱭ ᱦᱚᱲ, ᱚᱱᱠᱟᱱᱟᱜ ᱠᱤ ᱢᱮᱱᱟᱜᱼᱟ ᱠᱤᱪᱷᱩ? ᱦᱮᱸ, ᱢᱟᱱᱮ ᱵᱟᱨᱭᱟ ᱵᱮᱰ ᱨᱮ ᱢᱚᱬᱮ ᱦᱚᱲ, ᱚᱱᱠᱟᱱᱟᱜ ᱠᱤ ᱡᱟᱦᱟᱸᱭᱟᱜ ᱨᱩᱢ ᱨᱮ ᱥᱮ ᱚᱱᱠᱟᱱᱟᱜ ᱠᱤ ᱢᱮᱱᱟᱜᱼᱟ? ᱦᱮᱸ, ᱚᱱᱠᱟᱱᱟᱜ ᱫᱚ ᱵᱟᱹᱱᱩᱜᱼᱟ, ᱢᱤᱫᱴᱮᱱ ᱵᱮᱰ ᱨᱮᱜᱮ ᱵᱟᱨ ᱦᱚᱲ ᱠᱟᱛᱮ᱾ ᱟᱪᱪᱷᱟ, ᱴᱷᱤᱠ ᱟᱪᱷᱮ᱾ ᱟᱨ ᱮᱢᱱᱤ ᱟᱯᱮᱭᱟᱜ ᱠᱳᱪᱤᱝ ᱠᱤ ᱮᱛᱚᱦᱚᱵ ᱟᱠᱟᱱᱟ? ᱠᱳᱪᱤᱝ ᱞᱟᱦᱟ ᱥᱮᱨᱢᱟ ᱛᱚ ᱚᱱᱟ ᱫᱚ ᱛᱟᱦᱮᱸ ᱞᱮᱱᱟ ᱥᱮ ᱵᱟᱝ? ᱦᱮᱸ, ᱱᱤᱭᱟᱹ ᱥᱮᱨᱢᱟ ᱫᱚ ᱱᱤᱛ ᱫᱷᱟᱹᱵᱤᱡ, ᱚᱱᱟ ᱢᱟᱨᱪ ᱢᱟᱥ ᱮᱛᱚᱦᱚᱵ ᱟᱠᱟᱱᱟ, ᱱᱤᱛ ᱫᱷᱟᱹᱵᱤᱡ ᱵᱟᱝ ᱠᱳᱪᱤᱝ ᱵᱟᱝ ᱧᱟᱢ ᱟᱠᱟᱱᱟ, ᱛᱟᱭ ᱛᱚ? ᱥᱮ ᱧᱟᱢᱚᱜ ᱠᱟᱱᱟ ᱠᱳᱪᱤᱝ? ᱦᱮᱸ, ᱛᱟᱦᱚᱞᱮ ᱚᱱᱟ ᱫᱚ ᱡᱳᱨ ᱛᱮ ᱞᱟᱹᱭ ᱯᱮ, ᱥᱮ ᱟᱯᱮ ᱞᱟᱹᱜᱤᱫ ᱢᱟᱱᱮ ᱮᱠᱥᱴᱨᱟ ᱠᱳᱱᱳ ᱢᱟᱱᱮ ᱦᱩᱭᱩᱜ ᱠᱟᱱᱟ ᱠᱳᱪᱤᱝ? ᱛᱟᱦᱞᱮ ᱞᱟᱹᱭ ᱯᱮ, ᱡᱟᱜᱮ ᱥᱚᱢᱚᱥᱥᱟ ᱦᱩᱭᱩᱜ ᱠᱟᱱᱟ, ᱟᱫᱚ ᱧᱮᱞ ᱫᱟᱲᱮᱭᱟᱜ ᱠᱟᱱᱟ ᱯᱮ᱾ ᱦᱮᱸ, ᱞᱟᱹᱭ ᱯᱮ᱾ ᱦᱮᱸ? ᱪᱮᱫ? ᱫᱟᱠᱟ᱾ ᱛᱚ ᱚᱱᱟ ᱱᱤᱭᱮ ᱜᱤᱫᱽᱨᱟᱹ ᱡᱟᱦᱟᱸ ᱥᱟᱦᱚᱥ ᱠᱟᱛᱮ ᱞᱟᱹᱭ ᱫᱟᱭ, ᱟᱯᱮ ᱡᱩᱫᱤ ᱵᱟᱝ ᱯᱮ ᱞᱟᱹᱭᱟ, ᱛᱟᱦᱞᱮ ᱪᱮᱫ ᱦᱩᱭᱩᱜᱼᱟ? ᱫᱟᱠᱟ ᱢᱚᱡᱽ ᱛᱮ ᱵᱟᱝ ᱠᱚ ᱤᱥᱤᱱᱟᱠᱚ, ᱛᱟᱭ ᱛᱚ? ᱟᱨ ᱩᱛᱩ ᱠᱚ? ᱩᱛᱩ, ᱫᱟᱹᱞ, ᱱᱚᱣᱟ ᱠᱚ? ᱦᱮᱸ? ᱟᱪᱪᱷᱟ, ᱛᱟᱦᱞᱮ ᱧᱮᱞᱚᱜᱚᱜ ᱠᱟᱱᱟ, ᱱᱤᱭᱟᱹ ᱫᱚ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ, ᱡᱟᱦᱟᱸ ᱫᱚ ᱩᱪᱪᱚ ᱢᱟᱫᱽᱫᱷᱚᱢᱤᱠ ᱱᱟᱝᱞᱟ ᱥᱩᱥᱩᱱᱤᱭᱟ ᱵᱟᱸᱠᱩᱲᱟ ᱯᱟᱴᱷᱚ ᱵᱷᱚᱵᱚᱱ ᱚᱞ ᱢᱮᱱᱟᱜᱼᱟ, ᱮᱵᱚᱝ ᱚᱱᱟ ᱥᱩᱨ ᱥᱩᱯᱩᱨ ᱨᱮ ᱡᱟᱦᱟᱸ ᱜᱚᱰᱟ, ᱚᱱᱟᱨᱮ ᱧᱮᱞᱚᱜᱚᱜ ᱠᱟᱱᱟ, ᱮᱵᱚᱝ ᱯᱟᱥᱴᱟ ᱠᱷᱚᱱ ᱱᱩᱠᱩ ᱠᱚ ᱦᱮᱡ ᱠᱟᱱᱟ, ᱵᱤᱵᱷᱤᱱᱱᱚ ᱥᱚᱝᱜᱚᱴᱷᱚᱱ ᱯᱟᱥᱴᱟ ᱠᱷᱚᱱ, ᱤᱭᱩᱯᱷᱟ ᱯᱟᱥᱴᱟ ᱠᱷᱚᱱ᱾ ᱟᱫᱚ ᱥᱟᱱᱟᱢ ᱠᱚᱜᱮ ᱡᱚᱦᱟᱨ᱾ ᱟᱨ ᱡᱟᱦᱟᱸᱭᱟᱜ ᱡᱟᱦᱟᱸ ᱛᱮ, ᱢᱟᱱᱮ, ᱡᱟᱦᱟᱸ ᱞᱮᱠᱟᱱᱟᱜ ᱜᱮ ᱠᱳᱱᱳ ᱞᱟᱹᱭ ᱛᱮ ᱨᱮᱱᱟᱜ ᱠᱤᱪᱷᱩ ᱢᱮᱱᱟᱜᱼᱟ? ᱯᱨᱚᱛᱤᱫᱤᱱ ᱛᱟᱦᱚᱞᱮ ᱪᱮᱫ ᱥᱚᱵᱽᱡᱤ ᱦᱩᱭᱩᱜᱼᱟ? ᱠᱚᱸᱦᱰᱟ᱾ ᱟᱨ ᱪᱮᱫ ᱦᱚᱸ ᱵᱟᱝ? ᱟᱨ ᱵᱤᱞᱤ ᱠᱤ ᱫᱤᱱᱟᱹᱢ ᱜᱮ ᱦᱩᱭᱩᱜᱼᱟ ᱵᱤᱞᱤ? ᱢᱚᱝᱜᱚᱞᱵᱟᱨ ᱠᱚ ᱮᱢᱟ ᱞᱮᱭᱟ᱾ ᱯᱨᱚᱛᱛᱮᱠ ᱢᱚᱝᱜᱚᱞᱵᱟᱨ, ᱢᱚᱝᱜᱚᱞᱵᱟᱨ ᱵᱤᱞᱤ? ᱟᱪᱪᱷᱟ, ᱟᱨ ᱡᱤᱞ? ᱯᱨᱚᱛᱛᱮᱠ ᱨᱳᱵᱵᱟᱨ, ᱨᱳᱵᱵᱟᱨ ᱡᱤᱞ? ᱟᱪᱪᱷᱟ, ᱦᱟᱹᱠᱩ? ᱦᱮᱸ? ᱳ, ᱪᱟᱸᱫᱚ ᱨᱮᱱᱟᱜ ᱢᱩᱪᱟᱹᱫ ᱨᱳᱵᱵᱟᱨ ᱨᱮ ᱦᱟᱹᱠᱩ? ᱟᱪᱪᱷᱟ, ᱴᱷᱤᱠ ᱟᱪᱷᱮ᱾ ᱟᱨ ᱡᱟᱦᱟᱸᱭᱟᱜ ᱠᱳᱱᱳ ᱠᱤᱪᱷᱩ ᱞᱟᱹᱭ ᱛᱮᱫ ᱨᱮᱱᱟᱜ ᱢᱮᱱᱟᱜᱼᱟ? ᱡᱟᱦᱟᱸᱭᱟᱜ ᱜᱮ ᱥᱚᱢᱚᱥᱥᱟ, ᱪᱮᱫ ᱞᱮᱠᱟᱱᱟᱜ ᱥᱚᱢᱚᱥᱥᱟ? ᱟᱨ ᱦᱚᱲᱢᱚ ᱠᱚ ᱵᱟᱹᱲᱤᱡ ᱞᱮᱠᱷᱟᱱ ᱨᱟᱱ ᱠᱚ ᱧᱟᱢᱚᱜᱼᱟ? ᱟᱪᱪᱷᱟ, ᱟᱹᱰᱤ ᱱᱟᱯᱟᱭ ᱛᱟᱦᱚᱞᱮ᱾ ᱴᱷᱤᱠ ᱟᱪᱷᱮ, ᱴᱷᱤᱠ ᱟᱪᱷᱮ, ᱴᱷᱤᱠ ᱜᱮᱭᱟ᱾ ᱥᱟᱱᱟᱢ ᱠᱚ ᱡᱚᱦᱟᱨ᱾ ᱛᱚ ᱟᱯᱮ ᱧᱮᱞ ᱧᱟᱢ ᱠᱮᱫᱟ ᱯᱮ ᱡᱮ ᱡᱟᱦᱟᱸᱭ ᱠᱚ ᱯᱟᱹᱴᱷᱩᱣᱟᱹ ᱩᱱᱠᱩ ᱪᱮᱛᱟᱱ ᱨᱮ ᱪᱮᱫ ᱞᱮᱠᱟᱱᱟᱜ ᱱᱚᱣᱟ ᱠᱚᱨᱮ ᱠᱚ ᱥᱟᱯᱷᱟ ᱦᱚᱴᱚ ᱠᱮᱭᱟ, ᱰᱨᱮᱱ ᱠᱚ, ᱤᱭᱟᱹ ᱠᱚ, ᱵᱟᱜᱟᱱ ᱠᱚ᱾ ᱡᱳᱨ ᱫᱟᱜ ᱯᱮ ᱦᱮᱡ ᱪᱮ? ᱟᱨ ᱟᱯᱮ ᱠᱤ ᱡᱟᱦᱟᱸᱭ ᱜᱮ ᱵᱟᱛᱷᱨᱩᱢ ᱠᱚ ᱥᱟᱯᱷᱟ ᱦᱚᱪᱚ ᱠᱮᱭᱟ? ᱦᱮᱸ? ᱩᱱᱠᱩ ᱫᱚᱠᱚ ᱚᱥᱤᱠᱟᱹᱨ ᱠᱮᱫᱟ ᱡᱮ ᱵᱟᱞᱮ ᱵᱟᱲᱟᱭᱟ᱾ ᱦᱮᱰᱢᱟᱥᱴᱟᱨ ᱫᱚᱭ ᱢᱮᱱ ᱠᱮᱫᱟ, ᱢᱮᱰᱟᱢ, ᱵᱟᱞᱮ ᱥᱟᱯᱷᱟ ᱦᱚᱪᱚ ᱠᱮᱭᱟ᱾ ᱛᱚᱵᱮ ᱢᱮᱱ ᱯᱮ, ᱚᱠᱚᱭ ᱥᱟᱯᱷᱟᱭᱟ? ᱟᱨ ᱢᱤᱫᱴᱮᱡ ᱵᱮᱰ ᱨᱮ ᱢᱚᱬᱮ ᱯᱩᱱ ᱦᱚᱲ ᱢᱮᱱᱟᱜ ᱯᱮᱭᱟ ᱥᱮ ᱵᱟᱝ? ᱟᱨ ᱠᱤ? ᱟᱨ ᱩᱛᱩ ᱜᱮᱫ ᱠᱚ? ᱟᱨ ᱩᱛᱩ ᱠᱚ ᱠᱤ ᱟᱯᱮ ᱠᱚ ᱜᱮᱫ ᱦᱚᱪᱚ ᱯᱮᱭᱟ ᱡᱟᱦᱟᱸᱭ ᱜᱮ? ᱦᱮᱸ? ᱯᱨᱚᱛᱤᱫᱤᱱ? ᱢᱟᱡᱷᱮ ᱢᱟᱡᱷᱮ᱾ ᱮᱢᱱᱤ ᱨᱩᱴᱤᱱ ᱢᱮᱱᱟᱜᱼᱟ ᱠᱤ? ᱟᱨ ᱡᱮ ᱦᱤᱞᱳᱜ ᱪᱮᱠᱤᱝ ᱠᱚ ᱦᱮᱡ ᱞᱮᱱᱟ, ᱮᱱᱦᱤᱞᱳᱜ ᱚᱠᱟ ᱠᱚᱨᱮ ᱯᱮ ᱛᱟᱦᱮᱸ ᱠᱟᱱᱟ? ᱵᱟᱛᱷᱨᱩᱢ ᱨᱮ᱾ ᱦᱮᱸ? ᱵᱟᱛᱷᱨᱩᱢ ᱨᱮ᱾ ᱟᱨ? ᱟᱨ ᱞᱟᱹᱭ ᱯᱮ᱾ ᱵᱮᱰ ᱞᱟᱛᱟᱨ ᱨᱮ᱾ ᱡᱟᱦᱟᱸ ᱠᱚᱫᱚ ᱠᱚ ᱩᱠᱩ ᱠᱟᱠᱚ ᱠᱟᱱᱟ᱾ ᱟᱨ ᱡᱟᱦᱟᱸ ᱮᱠᱥᱴᱨᱟ ᱩᱱᱠᱩ ᱫᱚᱠᱚ ᱩᱠᱩ ᱠᱟᱠᱚ ᱠᱟᱱᱟ᱾ ᱚᱠᱟ ᱨᱮᱠᱚ? ᱵᱮᱰ ᱞᱟᱛᱟᱨ, ᱵᱟᱛᱷᱨᱩᱢ᱾ ᱟᱨ ᱜᱟᱹᱰᱤ ᱨᱮᱠᱚ ᱤᱫᱤ ᱞᱮᱫ ᱠᱚᱣᱟ᱾ ᱚᱠᱟ ᱜᱟᱹᱰᱤ ᱨᱮ? ᱵᱟᱭᱨᱮ ᱫᱚᱠᱟᱱ ᱥᱮᱫ ᱨᱮ᱾ ᱵᱟᱭᱨᱮ ᱨᱮ ᱮᱠᱫᱚᱢ? ᱦᱮᱸ᱾ ᱟᱨ ᱠᱚ ᱢᱮᱛᱟ ᱞᱮ ᱠᱟᱱᱟ, ᱮᱲᱮ ᱠᱟᱛᱷᱟ ᱢᱮᱱ ᱯᱮ, ᱡᱮ ᱵᱟᱛᱷᱨᱩᱢ ᱠᱚ, ᱢᱮᱱ ᱫᱟᱠᱚ ᱡᱮ ᱠᱩᱢᱟᱹᱝ ᱛᱟᱠᱚ ᱠᱚ ᱦᱤᱡᱩᱜ ᱠᱟᱱᱟ, ᱩᱱᱠᱩ ᱠᱚ ᱥᱟᱯᱷᱟ ᱦᱚᱴᱚ ᱠᱟᱛᱟ ᱞᱮ ᱠᱟᱱᱟ, ᱟᱨ ᱟᱞᱮ ᱜᱮ ᱚᱛᱷᱚᱪᱚ ᱞᱮ ᱥᱟᱯᱷᱟᱭᱮᱫᱟ᱾ ᱟᱨ ᱤᱭᱟᱹ ᱦᱤᱞᱳᱜ ᱯᱮ ᱦᱮᱡ ᱞᱮᱱᱟ, ᱦᱮᱡ ᱞᱮᱱᱟ ᱠᱚ, ᱩᱱ ᱥᱚᱢᱚᱭ ᱛᱤᱱᱟᱹᱜ ᱜᱟᱱ ᱦᱚᱲ ᱠᱚ ᱠᱩᱞᱤ ᱞᱮᱫ ᱯᱮᱭᱟ? ᱱᱚᱰᱮ ᱚᱠᱚᱭ ᱚᱠᱚᱭ ᱥᱟᱞᱟᱜ ᱠᱚ ᱧᱟᱯᱟᱢ ᱞᱮᱱᱟ, ᱢᱟᱥᱮ ᱢᱮᱱ, ᱞᱟᱹᱭ, ᱤᱭᱟᱹ, ᱛᱤ ᱛᱩᱞ ᱯᱮ ᱵᱟᱠᱷᱟᱡ ᱦᱮᱸ ᱯᱮ, ᱤᱧ ᱥᱟᱞᱟᱜ ᱠᱚ ᱧᱟᱯᱟᱢ ᱟᱠᱟᱱᱟ ᱢᱮᱱᱛᱮ ᱩᱱᱠᱩ ᱦᱚᱲ ᱡᱟᱦᱟᱸᱭ ᱛᱤᱠᱤᱱ᱾ ᱩᱱᱠᱩ ᱦᱮᱡ ᱞᱮᱱᱟ, ᱟᱯᱮ ᱥᱚᱸᱜᱮ ᱠᱚ ᱨᱚᱲ ᱞᱮᱫᱟ ᱠᱤ? ᱪᱮᱫ ᱠᱚ ᱠᱩᱞᱤ ᱠᱮᱫ ᱯᱮᱭᱟ? ᱚᱱᱟ ᱠᱚᱜᱮ ᱡᱮ ᱵᱮᱰ ᱨᱮ ᱢᱤᱫᱴᱤᱡ ᱵᱮᱰ ᱨᱮ ᱛᱟᱦᱮᱱᱟ, ᱟᱨ ᱛᱟᱨᱯᱚᱨ ᱵᱟᱛᱷᱨᱩᱢ ᱠᱚ ᱥᱟᱯᱷᱟ ᱦᱚᱪᱚᱭᱮᱫ ᱯᱮᱭᱟ ᱠᱚ ᱥᱮ ᱵᱟᱝ? ᱛᱚ ᱟᱯᱮ ᱪᱮᱫ ᱯᱮ ᱞᱟᱹᱭ ᱠᱮᱫᱟ? ᱡᱟᱦᱟᱸ ᱥᱟᱹᱨᱤ ᱚᱱᱟ ᱜᱮᱞᱮ ᱞᱟᱹᱭ ᱠᱮᱫᱟ ᱡᱮ ᱵᱟᱛᱷᱨᱩᱢ ᱫᱚ ᱟᱞᱮ ᱜᱮᱞᱮ ᱥᱟᱯᱷᱟᱭ ᱛᱟᱦᱮᱱᱟ ᱱᱤᱡᱮᱨ᱾ ᱞᱟᱹᱭ ᱠᱟᱫᱟ ᱯᱮ? ᱦᱮᱸ᱾ ᱟᱨᱚ ᱪᱮᱠᱤᱝ ᱦᱮᱡ ᱞᱮᱱᱠᱷᱟᱱ ᱚᱱᱟ ᱜᱮ ᱥᱟᱹᱨᱤ ᱠᱟᱛᱷᱟ ᱜᱮ ᱞᱟᱹᱭ ᱯᱮ᱾ ᱥᱟᱹᱨᱤ ᱠᱟᱛᱷᱟ ᱜᱮ ᱞᱟᱹᱭ, ᱚᱱᱟ ᱫᱚ ᱟᱵᱚ ᱞᱟᱹᱜᱤᱫ ᱜᱮ ᱵᱚ ᱢᱮᱱ ᱮᱫᱟ᱾ ᱟᱞᱮ ᱦᱚᱸᱛᱚ ᱠᱷᱟᱨᱟᱯ ᱞᱮ ᱟᱹᱭᱠᱟᱹᱣ ᱮᱫᱟ᱾ ᱟᱵᱚ ᱚᱲᱟᱜ ᱨᱮ ᱡᱩᱫᱤ ᱤᱧ ᱥᱚᱯᱛᱚᱢᱤ ᱟᱞᱮ ᱨᱮᱱ ᱠᱟᱱᱟᱭ, ᱩᱱᱤ ᱡᱩᱫᱤ ᱵᱟᱛᱷᱨᱩᱢ ᱥᱟᱯᱷᱟᱭᱟᱭ, ᱵᱟᱭ ᱥᱟᱯᱷᱟᱭᱟ? ᱱᱚᱰᱮ ᱪᱟᱜ ᱮ ᱥᱮ ᱟᱡ ᱵᱷᱟᱭ ᱫᱟᱜ ᱥᱟᱡ ᱠᱮᱫᱟ, ᱢᱮᱛᱟᱭᱤᱧ ᱰᱤᱭᱩᱴᱤ ᱜᱤᱰᱤ ᱦᱚᱴᱚ ᱠᱟᱜ ᱢᱮ, ᱚᱱᱟ ᱠᱤ ᱴᱷᱤᱠ ᱜᱮ ᱵᱟᱝ ᱴᱷᱤᱠᱟ᱾ ᱮᱱᱟᱱ ᱠᱷᱚᱱ ᱢᱮᱱᱟᱜ ᱞᱮᱭᱟ ᱟᱞᱮ, 1ᱴᱟ 1:30ᱴᱟ ᱠᱷᱚᱱ ᱢᱤᱴᱤᱝ ᱪᱟᱹᱞᱩᱜ ᱠᱟᱱᱟ᱾ ᱪᱮᱫ ᱦᱚᱸ ᱵᱟᱹᱠᱤᱱ ᱥᱤᱠᱟᱹ ᱟᱠᱟᱫᱟ ᱠᱚ, ᱵᱩᱡᱽ? ᱚᱱᱟ ᱵᱚᱦᱚᱜ ᱨᱮ ᱫᱚᱦᱚᱭ ᱯᱮ᱾ ᱟᱨ ᱟᱯᱮ ᱟᱨ ᱠᱤᱪᱷᱩ ᱚᱥᱩᱵᱤᱫᱷᱟ ᱦᱩᱭ ᱞᱮᱱᱠᱷᱟᱱ ᱞᱟᱹᱭ ᱯᱮ᱾ ᱚᱥᱩᱵᱤᱫᱷᱟ ᱦᱩᱭ ᱞᱮᱱᱠᱷᱟᱱ ᱱᱩᱭ ᱥᱚᱯᱛᱚᱢᱤ ᱴᱷᱮᱡ ᱯᱷᱳᱱ ᱱᱟᱢᱵᱟᱨ ᱢᱮᱱᱟᱜᱼᱟ᱾ ᱨᱩᱣᱟᱹ ᱦᱟᱹᱥᱩ ᱯᱮ, ᱪᱮᱫ ᱠᱚ ᱨᱟᱱ ᱠᱚᱠᱚ ᱮᱢᱟ ᱯᱮᱭᱟ? ᱞᱟᱡ ᱦᱟᱹᱥᱩ ᱵᱚᱦᱚᱜ ᱦᱟᱹᱥᱩ ᱨᱮᱱᱟᱜ ᱢᱚᱛᱚᱡ ᱜᱮ? ᱥᱮ ᱟᱨᱚ ᱚᱱᱱᱚ ᱠᱤᱪᱷᱩ? ᱟᱨ ᱥᱚᱨᱫᱤ ᱠᱟᱥᱤ, ᱠᱳᱱᱳ ᱮᱞᱟᱨᱡᱤ ᱨᱮᱱᱟᱜ ᱡᱩᱫᱤ ᱜᱷᱟ ᱦᱩᱭᱱᱟ, ᱜᱷᱟ ᱨᱮᱱᱟᱜ? ᱟᱨ ᱮᱢᱱᱤ ᱰᱟᱠᱛᱟᱨ ᱦᱤᱡᱩᱜ ᱟᱠᱚ ᱧᱮᱞ? ᱚᱥᱩᱵᱤᱫᱷᱟ ᱦᱩᱭ ᱞᱮᱱᱠᱷᱟᱱ ᱠᱤᱪᱷᱩ? ᱫᱤᱫᱤᱢᱩᱱᱤ ᱧᱮᱞ ᱯᱮᱭᱟ ᱟᱨ ᱮᱢᱟ ᱯᱮᱭᱟ᱾ ᱡᱩᱫᱤ ᱮᱢᱟᱨᱡᱮᱱᱥᱤ ᱦᱩᱭ ᱞᱮᱱᱠᱷᱟᱱ ᱥᱚᱲᱵᱮᱲᱤᱭᱟᱹ ᱠᱚ ᱤᱫᱤ ᱠᱚ ᱛᱟᱦᱮᱱᱟ᱾ ᱮᱢᱟᱨᱡᱮᱱᱥᱤ ᱦᱩᱭ ᱞᱮᱱᱠᱷᱟᱱ᱾ ᱵᱩᱡᱽ ᱠᱮᱫᱟ? ᱟᱪᱪᱷᱟ᱾ ᱧᱮᱞ ᱠᱮᱫ ᱫᱮ, ᱠᱚᱛᱷᱟᱴᱟ ᱩᱞᱴᱮ ᱜᱮᱞ᱾ ᱢᱟᱱᱮ ᱥᱚᱨᱫᱤ ᱠᱟᱥᱤ ᱨᱮᱭᱟᱜ ᱫᱚ ᱢᱤᱫ ᱫᱤᱱ ᱦᱚᱸ ᱨᱟᱱ ᱵᱟᱯᱮ ᱧᱟᱢᱟ᱾ ᱟᱨ ᱤᱭᱟᱹ ᱫᱤᱠᱩ ᱜᱤᱫᱽᱨᱟᱹ ᱢᱮᱱᱟᱜ ᱠᱚᱣᱟ ᱟᱯᱮᱭᱟᱜ ᱨᱩᱢ ᱠᱚᱨᱮ ᱠᱤ? ᱛᱤᱱᱟᱹᱜ ᱦᱮᱱᱟᱜ ᱠᱚᱣᱟ? ᱠᱚᱨᱢᱚᱠᱟᱨ᱾ ᱪᱮᱫ ᱧᱩᱛᱩᱢ? ᱯᱩᱨᱟᱹ ᱧᱩᱛᱩᱢ? ᱯᱩᱨᱟᱹ ᱧᱩᱛᱩᱢ ᱪᱮᱫ? ᱵᱟᱝ ᱠᱟᱱᱟ, ᱵᱟᱝ ᱠᱟᱱᱟ᱾ ᱦᱮᱸ? ᱥᱟᱱᱛᱟᱲ ᱫᱚ ᱥᱟᱱᱛᱟᱲ ᱠᱟᱱᱟᱭ ᱛᱚ, ᱫᱤᱠᱩ ᱛᱮ ᱨᱚᱲᱟᱭ᱾ ᱚᱱᱟ ᱫᱚ ᱵᱟᱝ᱾ ᱱᱩᱠᱩ ᱠᱚ ᱥᱤᱢᱟ ᱠᱚᱨᱢᱚᱠᱟᱨ ᱵᱚᱞᱚ᱾ ᱢᱮᱱ ᱯᱮ, ᱢᱮᱱ ᱯᱮ, ᱢᱤᱫ ᱫᱷᱟᱣ ᱛᱮ ᱢᱮᱱ ᱯᱮ᱾ ᱚᱠᱟ ᱠᱞᱟᱥ? 8 ᱨᱮ᱾ ᱟᱨ ᱮᱢᱱᱤ? ᱚᱱᱟ ᱪᱷᱟᱲᱟ ᱟᱨ ᱫᱤᱠᱩ ᱠᱩᱲᱤ ᱜᱤᱫᱽᱨᱟᱹ? ᱦᱮᱱᱟᱜ ᱠᱚᱣᱟ ᱠᱤ 7 ᱨᱮ, 9 ᱨᱮ? ᱚᱱᱟ ᱢᱟ 8 ᱨᱮᱱ ᱠᱚ ᱞᱟᱹᱭ ᱠᱮᱫ᱾ 8 ᱨᱮᱱ ᱠᱚ ᱞᱟᱹᱭ ᱠᱮᱫ᱾ ᱛᱟᱦᱞᱮ 9, 10? 5, 6, 7, 9, 10᱾ ᱪᱮᱫ ᱧᱩᱛᱩᱢ? ᱥᱚᱝᱠᱚᱨᱤ ᱥᱤᱝ ᱥᱚᱨᱫᱟᱨ᱾ ᱥᱤᱝ ᱥᱚᱨᱫᱟᱨ ᱫᱚ ST ᱠᱟᱱᱟᱭ᱾ ᱩᱱᱤ ST ᱠᱟᱱᱟᱭ᱾ ᱥᱚᱨᱫᱟᱨ, ᱢᱩᱱᱰᱟ, ᱢᱟᱦᱟᱞᱤ ᱟᱨ ᱟᱵᱚ ᱦᱚᱲ᱾ ᱟᱨ ᱵᱟᱹᱠᱤ ᱡᱩᱫᱤ ᱢᱚᱱᱰᱚᱞ, ᱜᱷᱳᱥ ᱩᱱᱠᱩ ᱠᱚᱠᱚ ᱛᱟᱦᱮᱱ ᱠᱷᱟᱱ ᱞᱟᱹᱭ ᱟᱠᱚ᱾ ᱨᱟᱭ, ᱟᱨᱚ ᱚᱱᱮᱠ ᱠᱤᱪᱷᱩ ᱤᱭᱟᱹ ᱦᱮᱱᱟᱜᱼᱟ᱾ ᱚᱱᱟᱜᱮ ᱟᱞᱮᱭᱟᱜ ᱫᱚ ᱯᱨᱚᱥᱱᱚ᱾ ᱟᱨ ᱫᱤᱠᱩ ᱜᱤᱫᱽᱨᱟᱹ ᱜᱮ ᱚᱱᱠᱟ ᱮᱥᱠᱟᱨ ᱛᱮ ᱵᱮᱰ ᱮ ᱧᱟᱢ ᱠᱟᱫᱟ, ᱟᱞᱮ ᱥᱟᱱᱛᱟᱲ ᱜᱤᱫᱽᱨᱟᱹ ᱵᱟᱞᱮ ᱧᱟᱢ ᱠᱟᱫᱟ᱾ ᱩᱱᱤᱭᱟᱜ ᱧᱩᱛᱩᱢ ᱪᱮᱫ? ᱥᱤᱢᱟ ᱠᱚᱨᱢᱚᱠᱟᱨ᱾ 8 ᱨᱮ? ᱦᱮᱸ, ᱩᱱᱤ ᱜᱮ ᱮᱠᱟᱭ ᱛᱮ ᱵᱮᱰ ᱮ ᱧᱟᱢ ᱠᱟᱫᱟ᱾ ᱟᱨ ᱛᱮᱦᱮᱧ ᱱᱚᱜᱼᱚᱭ ᱯᱮ ᱢᱮᱱ ᱠᱮᱫᱟ, ᱡᱩᱫᱤ ᱢᱮᱰᱟᱢ ᱠᱤᱱ ᱛᱷᱨᱮᱴ ᱯᱮᱭᱟ, ᱟᱞᱮ ᱴᱷᱮᱱ ᱯᱷᱳᱱ ᱯᱮ ᱰᱟᱭᱨᱮᱠᱴ᱾ ᱡᱮ ᱱᱩᱭᱮ ᱞᱟᱹᱭ ᱠᱟᱫᱟ ᱱᱚᱝᱠᱟ, ᱱᱩᱭ ᱱᱚᱣᱟ ᱱᱚᱣᱟ ᱢᱮᱱ ᱠᱟᱫᱟ, ᱱᱩᱭ ᱟᱞᱚᱯᱮ ᱢᱮᱱ ᱦᱚᱪᱚᱣᱟᱭᱟ ᱡᱮ᱾ ᱟᱨ ᱢᱤᱫ ᱫᱤᱱᱮ ᱦᱚᱞᱟ ᱢᱤᱫ ᱥᱟᱶᱛᱮ ᱛᱟᱦᱮᱱ ᱯᱮ ᱡᱷᱚᱛᱚ ᱦᱚᱲ᱾ ᱡᱟᱦᱟᱸᱭ ᱜᱤᱫᱽᱨᱟᱹ ᱨᱚᱲ ᱩᱱᱤ ᱛᱟᱭᱚᱢ ᱨᱮ ᱡᱚᱛᱚ ᱦᱚᱲ ᱞᱟᱜᱟᱣ ᱛᱟᱦᱮᱱ ᱯᱮ᱾ ᱡᱚᱛᱚ ᱞᱟᱜᱟᱣ ᱛᱟᱦᱮᱱ ᱯᱮ᱾ ᱡᱟᱦᱟᱸᱭ ᱜᱮ ᱨᱚᱲ, ᱩᱱᱤ ᱴᱷᱮᱡ ᱜᱮ ᱛᱟᱦᱮᱱ ᱯᱮ, ᱩᱱᱤ ᱴᱷᱮᱡ ᱠᱷᱚᱱ ᱟᱞᱚᱯᱮ ᱥᱚᱨᱟᱜᱼᱟ᱾ ᱟᱯᱮ ᱱᱤᱛ ᱢᱟᱯᱮ ᱞᱟᱹᱴᱩᱭᱮᱱ ᱯᱮ ᱩᱰᱩᱠᱚᱜᱼᱟ, ᱯᱚᱨᱚ ᱡᱚᱱᱚᱢ, ᱟᱨᱚ ᱟᱯᱮ ᱠᱷᱚᱱ ᱠᱟᱹᱴᱤᱡ ᱠᱟᱹᱴᱤᱡ ᱠᱚ ᱵᱷᱟᱭ ᱵᱳᱱ ᱠᱚ ᱦᱤᱡᱩᱜᱼᱟ ᱞᱟᱹᱜᱤᱫ ᱜᱮ ᱴᱷᱤᱠ ᱠᱟᱜ ᱦᱩᱭᱩᱜᱼᱟ᱾ ᱵᱩᱡᱽ ᱠᱮᱫᱟ ᱯᱮ? ᱦᱮᱸ, ᱟᱨᱚ ᱠᱚ ᱦᱤᱡᱩᱜᱼᱟ, ᱟᱯᱮ ᱦᱚᱸ᱾ ᱫᱮᱠᱷᱟ ᱪᱤᱨᱚᱠᱟᱞ ᱜᱮ ᱡᱮᱢᱚᱱ ᱟᱞᱮ ᱯᱟᱲᱦᱟᱣ ᱠᱟᱛᱮ ᱞᱮ ᱩᱰᱩᱠ ᱠᱟᱱᱟ ᱱᱚᱣᱟ ᱥᱠᱩᱞ ᱠᱷᱚᱱ, ᱟᱨᱚ ᱟᱞᱮ ᱨᱮᱱ ᱜᱤᱫᱽᱨᱟᱹ ᱱᱚᱰᱮ ᱜᱮᱠᱚ ᱦᱤᱡᱩᱜ ᱠᱟᱱᱟ, ᱥᱮᱭ ᱛᱮᱢᱱᱤ᱾ ᱮ ᱢᱚᱱᱟ᱾ ᱴᱷᱤᱠ ᱜᱮᱭᱟ ᱛᱟᱦᱚᱞᱮ᱾ ᱧᱮᱞ ᱠᱮᱫ ᱛᱟᱵᱚᱱ ᱯᱮ ᱚᱠᱟ ᱞᱮᱠᱟ ᱚᱸᱰᱮᱱ ᱠᱚ ᱯᱟᱹᱴᱷᱩᱣᱟᱹ ᱠᱚ ᱪᱮᱫ ᱠᱚᱠᱚ ᱢᱮᱱᱮᱜᱼᱟ ᱟᱨ ᱚᱠᱟ ᱞᱮᱠᱟ ᱜᱟᱹᱰᱭᱟᱹ ᱠᱚᱠᱚ ᱦᱤᱡᱩᱜ ᱥᱮᱱᱚᱜ ᱠᱟᱱᱟ, ᱛᱤ ᱡᱟᱸᱜᱟ ᱠᱚ ᱟᱹᱨᱩᱵᱚᱜ ᱠᱟᱱᱟ, ᱩᱢ ᱯᱟᱭᱨᱟᱜ ᱦᱚᱸ ᱱᱚᱰᱮ ᱜᱮᱠᱚ ᱩᱢ ᱯᱟᱭᱨᱟᱜ ᱠᱟᱱᱟ᱾ ᱱᱚᱜᱼᱚ ᱱᱚᱝᱠᱟ ᱚᱵᱚᱵᱮᱵᱚᱥᱛᱷᱟ ᱨᱮ ᱢᱚᱫᱽᱫᱷᱮ ᱨᱮ ᱢᱮᱱᱟᱜ ᱵᱚᱱᱟ᱾ ᱟᱨ ᱯᱚᱥᱪᱤᱢ ᱵᱟᱝᱞᱟ ᱥᱚᱨᱠᱟᱨᱮ ᱢᱮᱱ ᱮᱫᱟ, ᱤᱧ ᱦᱤᱱᱟᱹᱧ ᱮᱢᱟ ᱯᱮ ᱠᱟᱱᱟ, ᱱᱤᱭᱟᱹᱧ ᱮᱢᱟ ᱯᱮ ᱠᱟᱱᱟ, ᱪᱟᱣᱞᱮᱧ ᱮᱢᱟ ᱯᱮ ᱠᱟᱱᱟ, ᱨᱮᱥᱚᱱ ᱤᱧ ᱮᱢᱟ ᱯᱮ ᱠᱟᱱᱟ, ᱟᱨ ᱥᱟᱱᱟᱢᱟᱜ ᱤᱧ ᱮᱢᱟ ᱯᱮ ᱠᱟᱱᱟ᱾ ᱢᱮᱱᱠᱷᱟᱱ ᱚᱞᱚᱜ ᱯᱟᱲᱦᱟᱜ ᱥᱮᱫ ᱛᱮ ᱚᱠᱟ ᱞᱮᱠᱟᱭ ᱟᱵᱚᱭ ᱮᱲᱮ ᱵᱷᱩᱲᱩᱡ ᱮᱫ ᱵᱚᱱᱟ, ᱱᱚᱣᱟ ᱨᱮᱱᱟᱜ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱚ ᱵᱷᱤᱰᱤᱭᱳ ᱠᱚ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱦᱮᱸ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱱᱚᱣᱟ ᱨᱮᱱᱟᱜ ᱵᱤᱪᱟᱹᱨ ᱛᱟᱵᱚᱱ ᱯᱮ, ᱟᱨ ᱱᱚᱣᱟ ᱠᱚ ᱠᱷᱚᱱ ᱚᱠᱟ ᱞᱮᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ, ᱛᱚᱨᱟᱣ ᱫᱟᱲᱮᱭᱟᱜᱼᱟ, ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ ᱟᱨ ᱡᱩᱢᱤᱫᱚᱜ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱦᱩᱞ ᱡᱚᱦᱟᱨ᱾